ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱫᱚ ᱱᱟᱦᱟᱜ ᱛᱮᱦᱮᱧ ᱫᱚ ᱱᱟᱦᱟᱜ ᱯᱨᱳᱜᱨᱟᱢ ᱪᱟᱞᱟᱣ ᱦᱩᱭᱩᱜ ᱞᱟᱹᱜᱤᱫ ᱞᱟᱫᱷᱱᱟᱥᱳᱞ, ᱦᱮᱸ ᱪᱮ? ᱟᱨ ᱛᱮᱦᱮᱧ ᱫᱚ ᱱᱟᱦᱟᱜ ᱱᱩᱭ ᱦᱮᱸᱫᱮ ᱥᱟᱫᱚᱢ ᱱᱟᱦᱟᱜ ᱵᱚᱱ ᱤᱫᱤ ᱧᱚᱜᱮ ᱞᱟᱹᱜᱤᱫ, ᱠᱟᱹᱴᱤᱡ ᱫᱟᱬᱟ ᱵᱟᱲᱟ ᱟᱹᱜᱩᱭᱟᱭ, ᱟᱡ ᱦᱚᱸ ᱠᱟᱹᱴᱤᱡ ᱟᱞᱮᱭᱟᱜ ᱡᱟᱛᱨᱟ ᱧᱮᱞ ᱟᱹᱜᱩ ᱧᱚᱜᱟ᱾ ᱟᱨ ᱥᱟᱢᱟᱱ ᱠᱚᱧ ᱞᱟᱫᱮ ᱪᱟᱵᱟ ᱜᱚᱫ ᱟᱠᱟᱜᱼᱟ᱾ ᱱᱚᱰᱮᱧ ᱞᱳᱰ ᱠᱟᱜ ᱛᱟᱵᱚ ᱥᱟᱢᱟᱱ ᱠᱚ᱾ ᱟᱨ ᱛᱮᱦᱮᱧ ᱫᱚ ᱱᱟᱦᱟᱜ ᱟᱞᱮ ᱢᱚᱴᱟᱢᱩᱴᱤ ᱟᱞᱮ ᱥᱩᱨ ᱫᱷᱟᱨᱟ ᱱᱟᱦᱟᱜ ᱞᱮ ᱡᱟᱛᱨᱟᱭᱮᱜᱼᱟ᱾ ᱛᱚ ᱥᱩᱨ ᱫᱚ ᱱᱟᱦᱟᱜ ᱵᱟᱝᱟ, ᱤᱱᱟᱹ 25 ᱠᱤᱞᱳᱢᱤᱴᱟᱨ ᱜᱟᱱ, 25 ᱠᱷᱚᱱᱟᱜ 30 ᱵᱷᱤᱛᱤᱨ ᱨᱮ᱾ ᱟᱫᱚ ᱚᱱᱟᱛᱮ ᱱᱟᱦᱟᱜ ᱛᱮᱦᱮᱧ ᱫᱚ ᱫᱟᱫᱟ ᱦᱚᱸᱭ ᱪᱟᱞᱟᱜ ᱞᱟᱹᱜᱤᱫ ᱱᱟ, ᱟᱨ ᱟᱹᱛᱩ ᱨᱤᱱᱤᱡ ᱟᱨᱦᱚᱸ ᱢᱤᱫᱴᱟᱝ ᱫᱟᱫᱟ ᱦᱚᱲᱮ ᱪᱟᱞᱟᱜᱼᱟ᱾ ᱟᱨ ᱱᱚᱣᱟ ᱦᱮᱸᱫᱮ ᱥᱟᱫᱚᱢ ᱱᱟᱦᱟᱜ ᱞᱮ ᱤᱫᱤᱭᱮ ᱠᱟᱱᱟ, ᱟᱨ ᱯᱮ ᱦᱚᱲ ᱞᱮ ᱪᱟᱞᱟᱜ ᱠᱟᱱᱟ᱾ ᱟᱨ ᱤᱧ ᱟᱭᱳ ᱫᱚ ᱜᱩᱯᱤ ᱠᱷᱚᱱᱟᱜ ᱢᱮᱨᱚᱢᱮ ᱟᱹᱜᱩ ᱠᱮᱫ ᱠᱚᱣᱟ, ᱛᱚ ᱟᱫᱚ ᱦᱚᱯᱚᱱ ᱚᱲᱟᱜ ᱨᱮᱠᱚ ᱛᱟᱦᱮᱸ ᱠᱟᱱᱟ, ᱚᱱᱟ ᱛᱮᱠᱚ ᱜᱩᱞᱢᱟᱞ ᱪᱟᱵᱟ ᱞᱮᱫᱼᱟ ᱮᱠᱫᱚᱢ᱾ ᱦᱟᱹᱱᱠᱩ ᱠᱚ ᱛᱟᱵᱚᱱ, ᱦᱟᱹᱱᱠᱩ ᱠᱚ ᱛᱟᱵᱚᱱ, ᱦᱟᱹᱱᱠᱩ ᱠᱚ, ᱦᱟᱹᱱᱠᱩ ᱠᱚ᱾ ᱟᱫᱚ ᱴᱟᱭᱤᱢ ᱦᱩᱭᱱᱟ ᱛᱚ, ᱟᱡ ᱟᱭᱳ ᱛᱟᱠᱚ ᱦᱤᱡᱩᱜ ᱨᱮᱱᱟᱜ, ᱚᱱᱟᱛᱮ ᱟᱫᱚ ᱵᱩᱥᱟᱹᱜ ᱫᱚᱠᱚ ᱯᱩᱨᱟᱹ ᱠᱚ ᱜᱩᱞᱢᱟᱞ ᱪᱟᱵᱟ ᱞᱮᱫ ᱛᱟᱦᱮᱸᱫ᱾ ᱟᱫᱚ ᱱᱚᱜᱼᱚ ᱱᱚᱝᱠᱟ ᱯᱩᱨᱟᱹ ᱞᱮ ᱩᱰᱩᱠ ᱩᱛᱟᱹᱨ ᱟᱠᱟᱱᱟ, ᱟᱛᱨᱟ ᱞᱮ ᱥᱮᱴᱮᱨ ᱩᱛᱟᱹᱨ ᱟᱠᱟᱱᱟ, ᱢᱟᱱᱮ ᱵᱮᱱᱟᱥᱩᱞᱤ ᱞᱮ ᱯᱟᱨᱚᱢ ᱟᱠᱟᱜᱼᱟ᱾ ᱟᱨ ᱥᱟᱢᱟᱝ ᱨᱮ ᱢᱮᱱᱟᱜᱼᱟ ᱡᱟᱢᱡᱩᱨᱠᱤ, ᱱᱚᱜᱼᱚ ᱱᱚᱰᱮ᱾ ᱛᱟᱨᱯᱚᱨᱮ ᱦᱟᱱᱛᱮ ᱠᱷᱚᱱᱟᱜ ᱱᱟᱦᱟᱜ ᱥᱚᱧᱡᱚᱭ ᱛᱟᱠᱚ ᱠᱚ ᱦᱤᱡᱩᱜ ᱠᱟᱱᱟ ᱱᱟᱦᱟᱜ᱾ ᱟᱫᱚ ᱢᱟᱱᱩᱥᱩᱬᱤ ᱨᱮ ᱧᱟᱯᱟᱢ ᱦᱩᱭᱩᱜᱼᱟ, ᱧᱟᱯᱟᱢ ᱠᱟᱛᱮ ᱪᱟᱞᱟᱜ ᱦᱩᱭᱩᱜᱼᱟ᱾ ᱱᱚᱰᱮ ᱠᱟᱹᱴᱤᱡ ᱥᱩᱱᱩᱢ ᱞᱮ ᱫᱩᱞ ᱠᱮᱜᱼᱟ᱾ ᱱᱚᱣᱟ ᱫᱚ ᱪᱮᱫ ᱡᱟᱭᱜᱟ ᱱᱚᱣᱟ ᱫᱚ? ᱥᱟᱞᱫᱚᱦᱟ, ᱥᱟᱞᱫᱚᱦᱟ ᱨᱮ ᱠᱟᱹᱴᱤᱡ ᱥᱩᱱᱩᱢ ᱞᱮ ᱫᱩᱞ ᱠᱮᱜᱼᱟ᱾ ᱟᱨ ᱥᱚᱧᱡᱚᱭ ᱛᱟᱠᱚ ᱫᱚ ᱟᱹᱰᱤ ᱥᱯᱤᱰ ᱛᱮᱠᱚ ᱢᱟᱲᱟᱝ ᱪᱟᱞᱟᱣ ᱮᱱᱟ᱾ ᱟᱛᱨᱟ ᱱᱟᱦᱟᱜ ᱛᱤᱸᱜᱩ ᱱᱟᱦᱟᱜ ᱢᱮᱛᱟ ᱟᱠᱟᱫ ᱠᱚᱣᱟ ᱱᱟᱦᱟᱜ, ᱛᱤᱸᱜᱩᱱᱟ ᱠᱚ ᱱᱟᱦᱟᱜ ᱚᱱᱛᱮ ᱨᱮ᱾ ᱟᱫᱚ ᱵᱚᱱ ᱧᱟᱯᱟᱢᱟ, ᱟᱫᱚ ᱢᱤᱫ ᱛᱮᱵᱚᱱ ᱪᱟᱞᱟᱜᱼᱟ᱾ ᱱᱚᱰᱮ ᱞᱮ ᱧᱟᱯᱟᱢ ᱟᱠᱟᱱᱟ, ᱱᱚᱣᱟ ᱫᱚ ᱦᱩᱭᱩᱜ ᱠᱟᱱᱟ ᱜᱚᱸᱰᱷᱟ ᱱᱟᱴᱟ ᱞᱮ ᱯᱟᱨᱚᱢ ᱟᱠᱟᱜᱼᱟ᱾ ᱟᱨ ᱱᱚᱣᱟ ᱯᱩᱱᱠᱤᱥᱚᱲ ᱟᱹᱛᱩ, ᱚᱱᱟ ᱛᱟᱞᱟ ᱨᱮᱞᱮ ᱧᱟᱯᱟᱢ ᱟᱠᱟᱱᱟ᱾ ᱱᱚᱛᱮ ᱵᱟᱜᱟᱱ ᱢᱮᱱᱟᱜᱼᱟ, ᱮᱱᱤ ᱴᱟᱭᱤᱢ ᱦᱟᱹᱛᱤ ᱦᱤᱡᱩᱜ ᱨᱮᱱᱟᱜ ᱵᱚᱛᱚᱨ ᱵᱩᱡᱷᱟᱹᱜ ᱠᱟᱱ ᱜᱮᱭᱟ᱾ ᱟᱨ ᱱᱚᱰᱮ ᱞᱮ ᱧᱟᱯᱟᱢ ᱟᱠᱟᱱᱟ, ᱠᱟᱹᱴᱤᱡ ᱞᱮ ᱡᱤᱨᱟᱹᱣ ᱧᱚᱜᱚᱜ ᱠᱟᱱᱟ᱾ ᱱᱚᱛᱮ ᱨᱮ ᱥᱚᱧᱡᱚᱭ ᱠᱩᱢᱟᱨ, ᱪᱮᱫ ᱞᱮᱠᱟ? ᱛᱟᱡᱟ ᱟᱠᱟᱱᱟ, ᱟᱹᱰᱤ ᱵᱷᱮᱜᱟᱨ ᱜᱮ᱾ ᱯᱩᱨᱟᱹ ᱮᱢᱚᱱ ᱡᱟᱭᱜᱟ ᱨᱮᱞᱮ ᱧᱟᱯᱟᱢ ᱮᱱᱟ, ᱯᱩᱨᱟᱹ ᱯᱷᱟᱸᱠᱟ ᱨᱮ, ᱱᱟᱛᱮ ᱦᱚᱸ ᱵᱤᱨ ᱟᱨ ᱱᱟᱛᱮ ᱦᱚᱸ ᱵᱤᱨ᱾ ᱠᱷᱟᱹᱞᱤ ᱢᱤᱫᱴᱤᱡ ᱥᱩᱢᱩᱝ ᱚᱲᱟᱜ ᱢᱮᱱᱟᱜᱼᱟ᱾ ᱢᱤᱫᱴᱤᱡ ᱥᱩᱢᱩᱝ ᱚᱲᱟᱜ ᱢᱮᱱᱟᱜᱼᱟ, ᱚᱸᱰᱮ ᱦᱚᱸ ᱵᱟᱝ ᱧᱟᱢᱚᱜ ᱠᱟᱱᱟ ᱪᱮᱫ ᱦᱚᱸ, ᱡᱚᱢᱟᱜ ᱠᱚ ᱧᱩᱣᱟᱜ ᱠᱚ᱾ ᱟᱫᱚ ᱯᱩᱨᱟᱹ ᱦᱟᱣᱟ ᱨᱮᱜᱮ ᱢᱮᱱᱟᱜ ᱞᱮᱭᱟ ᱟᱫᱚ᱾ ᱨᱮᱸᱜᱮᱡ ᱛᱮ ᱠᱚᱲᱟ ᱜᱤᱛᱤᱡ ᱩᱛᱟᱹᱨ ᱮᱱᱟ᱾ ᱩᱱᱤ ᱠᱚᱲᱟ ᱢᱤᱫᱴᱮᱱ ᱫᱩᱲᱩᱵ ᱩᱛᱟᱹᱨ ᱮᱱᱟ ᱨᱮᱸᱜᱮᱡ ᱛᱮᱜᱮ᱾ ᱟᱨ ᱵᱟᱭ ᱪᱟᱞᱟᱣ ᱫᱟᱲᱮᱭᱟᱜᱼᱟ ᱩᱱᱤ᱾ ᱵᱮᱴᱨᱤ ᱰᱟᱣᱩᱱ ᱩᱛᱟᱹᱨ ᱮᱱᱟ᱾ ᱴᱷᱤᱠ ᱜᱮᱭᱟ ᱛᱟᱵᱚᱱ, ᱟᱫᱚ ᱱᱚᱰᱮ ᱫᱚ ᱤᱱᱟᱹᱜ ᱜᱮᱵᱚᱱ ᱞᱮᱴᱟ᱾ ᱟᱫᱚ ᱵᱟᱹᱭ ᱵᱟᱹᱭ ᱛᱮ ᱦᱟᱱᱛᱮ ᱵᱚᱱ ᱥᱮᱴᱮᱨ ᱤᱫᱤᱜᱼᱟ᱾ ᱨᱮᱞᱟᱣ ᱤᱫᱤᱜᱼᱟ ᱫᱟᱦᱟᱲ ᱫᱟᱦᱟᱲ᱾ ᱱᱟᱛᱮ ᱵᱮᱲᱟ ᱦᱚᱸᱭ ᱦᱟᱹᱥᱩᱨᱚᱜ ᱠᱟᱱᱟ ᱞᱚᱵ ᱜᱮ᱾ ᱦᱟᱹᱛᱤ ᱦᱚᱸᱠᱚ ᱥᱮᱴᱮᱨᱚᱜ ᱫᱟᱲᱮᱭᱟᱜᱼᱟ ᱵᱚᱛᱚᱨ ᱜᱮ ᱮᱱᱤ ᱴᱟᱭᱤᱢ᱾ ᱚᱱᱟᱛᱮ ᱞᱟᱜᱮ ᱫᱷᱟᱨᱟ ᱵᱚᱱ ᱩᱴᱷᱟᱹᱣ ᱞᱮᱱ ᱜᱮ᱾ ᱟᱫᱚ ᱱᱚᱰᱮ ᱠᱷᱚᱱᱟᱜ ᱞᱮ ᱞᱟᱲᱟᱣ ᱩᱛᱟᱹᱨ ᱠᱟᱱᱟ᱾ ᱱᱤᱛᱚᱜ ᱫᱚ ᱪᱟᱞᱟᱜ ᱠᱟᱱᱟᱞᱮ ᱮᱠᱫᱚᱢ ᱞᱚᱵ ᱜᱮ᱾ ᱟᱫᱚ ᱯᱩᱨᱟᱹ ᱯᱷᱤᱞᱰ ᱵᱚᱱ ᱥᱮᱴᱮᱨ ᱩᱛᱟᱹᱨ ᱮᱱᱟ ᱱᱤᱛᱚᱜ ᱫᱚ ᱜᱚᱰᱟ ᱜᱮ᱾ ᱱᱚᱣᱟ ᱵᱟᱝ ᱨᱟᱠᱟᱵ ᱠᱟᱱᱟ᱾ ᱵᱮᱱᱟᱣ ᱟᱹᱜᱩ ᱠᱮᱫ ᱫᱚ ᱚᱱᱟ ᱫᱚ᱾ ᱵᱟᱝ ᱜᱟᱱ ᱞᱮᱱᱟ, ᱚᱱᱟ ᱥᱮᱴ ᱵᱟᱭ ᱦᱟᱛᱟᱣ ᱞᱮᱫᱟ᱾ ᱱᱚᱜᱼᱚᱭ ᱛᱟᱵᱚᱱ ᱯᱷᱤᱞᱰ ᱛᱟᱵᱚᱱ ᱱᱚᱜᱼᱚ ᱱᱚᱝᱠᱟ᱾ ᱱᱚᱛᱮ ᱨᱮ ᱜᱟᱹᱰᱤ ᱛᱟᱵᱚᱱ ᱦᱟᱱᱛᱮ ᱨᱮ᱾ ᱟᱫᱚ ᱱᱤᱛᱚᱜ ᱫᱚ ᱱᱟᱜ ᱢᱮᱞᱟ ᱥᱮᱱ ᱠᱟᱹᱴᱤᱡ ᱫᱟᱬᱟ ᱵᱟᱲᱟ ᱟᱹᱜᱩᱭᱟᱞᱮ᱾ ᱚᱱᱛᱮ ᱨᱮᱠᱚ ᱮᱱᱮᱡᱮᱜᱼᱟ ᱰᱷᱟᱵᱩᱞ ᱛᱟᱢᱥᱟ᱾ ᱟᱨ ᱱᱚᱛᱮ ᱨᱮ ᱟᱞᱮ ᱯᱩᱨᱟᱹ ᱥᱴᱮᱡᱽ ᱵᱮᱱᱟᱣ ᱠᱚ ᱪᱷᱩᱴᱟᱹᱣ ᱠᱟᱱᱟ ᱯᱩᱨᱟᱹ ᱢᱮᱞᱟ ᱵᱷᱤᱲᱤ ᱨᱮᱜᱮ᱾ ᱛᱚ ᱢᱮᱞᱟ ᱵᱚᱱ ᱥᱮᱴᱮᱨ ᱠᱟᱱᱟ ᱱᱤᱛᱚᱜ ᱫᱚ᱾ ᱢᱮᱞᱟ ᱵᱷᱤᱛᱤᱨ ᱨᱮᱵᱚ ᱠᱟᱹᱴᱤᱡ ᱵᱚᱱ ᱧᱮᱞ ᱧᱚᱜᱟ ᱚᱠᱟ ᱞᱮᱠᱟ ᱠᱚ ᱵᱷᱤᱲ ᱟᱠᱟᱱᱟ᱾ ᱟᱫᱚ ᱢᱟᱭᱤᱠ ᱜᱮ ᱱᱟᱜ ᱫᱚᱢᱮ ᱥᱟᱰᱮ ᱠᱟᱱᱟ ᱱᱟᱜ᱾ ᱟᱫᱚ ᱟᱸᱡᱚᱢᱚᱜ ᱛᱟᱵᱚᱣᱟ ᱥᱮ ᱵᱟᱝ, ᱦᱮᱸ ᱪᱮ? ᱟᱫᱚ ᱠᱚᱢᱤᱴᱤ ᱠᱚᱲᱟ ᱠᱚ᱾ ᱯᱩᱨᱟᱹ ᱢᱮᱞᱟ ᱨᱮᱠᱚ ᱵᱷᱤᱲ ᱠᱟᱱᱟ, ᱯᱩᱨᱟᱹ ᱮᱱᱮᱡᱮᱜᱼᱟ ᱠᱚ, ᱥᱮᱨᱮᱧᱮᱜᱼᱟ ᱠᱚ᱾ ᱵᱟᱝ, ᱵᱟᱝ, ᱥᱮᱨᱮᱧ ᱫᱚ ᱵᱟᱠᱚ ᱥᱮᱨᱮᱧᱮᱜᱼᱟ, ᱮᱱᱮᱡᱮᱜᱼᱟ ᱠᱚ᱾ ᱟᱨ ᱯᱩᱨᱟᱹ ᱵᱷᱤᱲ ᱢᱟᱱᱮ ᱱᱚᱜᱼᱚᱭ ᱡᱮ ᱚᱠᱟ ᱵᱷᱤᱲ ᱠᱟᱜᱼᱟ, ᱢᱟᱱᱮ ᱜᱚᱴᱟ ᱜᱮᱠᱚ ᱮᱱᱮᱡ ᱥᱮᱨᱮᱧ, ᱟᱨ ᱤᱧ ᱞᱟᱹᱭᱟ ᱥᱮᱨᱮᱧ ᱜᱮ᱾ ᱮᱱᱮᱡᱮᱜᱼᱟ ᱠᱚ ᱯᱩᱨᱟᱹ ᱟᱹᱰᱤ ᱨᱟᱹᱥᱠᱟᱹ ᱜᱮ ᱮᱠᱫᱚᱢ᱾ ᱚ, ᱩᱱᱤ ᱫᱚ ᱪᱮᱫ ᱡᱷᱩᱢᱠᱟᱹ ᱨᱩᱣᱟᱹᱜᱼᱟ, ᱵᱟᱵᱟ ᱨᱮ᱾ ᱩᱱᱠᱩ ᱵᱚᱱ ᱧᱮᱞ ᱠᱮᱫ ᱠᱚᱣᱟ, ᱛᱟᱨᱯᱚᱨᱮ ᱟᱨ ᱢᱤᱫᱴᱟᱝ ᱴᱤᱢ ᱵᱚᱱ ᱧᱮᱞ ᱠᱚᱣᱟ, ᱩᱱᱠᱩ ᱪᱮᱫ ᱞᱮᱠᱟ ᱠᱚ ᱮᱱᱮᱡᱮᱜᱼᱟ᱾ ᱱᱚᱣᱟ ᱵᱷᱤᱛᱤᱨ ᱨᱮ ᱠᱤᱪᱷᱩ ᱜᱟᱛᱮ ᱠᱚᱲᱟ ᱠᱚ ᱴᱟᱢᱟᱠ ᱠᱚ ᱨᱩᱭᱟ, ᱟᱹᱰᱤ ᱨᱟᱹᱥᱠᱟᱹ ᱜᱮ ᱮᱠᱫᱚᱢ᱾ ᱚᱸᱰᱮ ᱠᱚ ᱤᱥᱟᱹᱨᱟ ᱟᱹᱧ ᱠᱟᱱᱟ᱾ ᱡᱟᱝᱜᱩᱢ, ᱨ ᱡᱟᱝᱜᱩᱢ, ᱨ ᱡᱟᱝᱜᱩᱢ, ᱨ ᱡᱟᱝᱜᱩᱢ, ᱨ ᱡᱟᱝᱜᱩᱢ, ᱟᱹᱰᱤ ᱨᱟᱹᱥᱠᱟᱹ ᱜᱮ ᱮᱠᱫᱚᱢ᱾ ᱟᱹᱵᱤᱱ ᱚᱠᱟ ᱞᱮᱠᱟ ᱵᱤᱱ ᱵᱩᱡᱷᱟᱹᱣᱮᱫᱼᱟ ᱟᱞᱮᱭᱟᱜ ᱱᱚᱣᱟ ᱯᱟᱛᱟ? ᱟᱹᱰᱤ ᱱᱟᱯᱟᱭ ᱜᱮ᱾ ᱡᱟᱛᱨᱟ ᱫᱚ ᱪᱟᱵᱟᱭᱮᱱ ᱛᱟᱵᱚᱱᱟ, ᱱᱤᱛᱚᱜ ᱫᱚ ᱡᱟᱛᱨᱟ ᱢᱩᱪᱟᱹᱫ ᱟᱠᱟᱱᱟ, ᱦᱮᱸ ᱥᱮ᱾ ᱟᱫᱚ ᱱᱤᱛᱚᱜ ᱫᱚ ᱱᱟᱦᱟᱜ ᱚᱲᱟᱜ ᱥᱮᱱ ᱨᱩᱣᱟᱹᱲ ᱦᱩᱭᱩᱜ ᱞᱟᱹᱜᱤᱫ᱾ ᱟᱨ ᱱᱤᱛᱚᱜ ᱫᱚᱧ ᱫᱮᱠᱷᱟᱣ ᱟᱯᱮ ᱛᱟᱵᱚᱣᱟ, ᱟᱞᱮ ᱱᱟᱦᱟᱜ ᱛᱮᱦᱮᱧ ᱱᱚᱣᱟ ᱞᱟᱫᱷᱱᱟᱥᱳᱞ ᱯᱨᱳᱜᱨᱟᱢ ᱨᱮ ᱴᱳᱴᱟᱞ ᱛᱤᱱᱟᱹᱜ ᱱᱟᱦᱟᱜ ᱜᱟᱹᱰᱤ ᱦᱮᱡ ᱞᱮᱱ ᱛᱟᱞᱮᱭᱟ, ᱚᱱᱟᱧ ᱫᱮᱠᱷᱟᱣ ᱟᱯᱮ ᱠᱟᱱ ᱛᱟᱵᱚᱣᱟ, ᱦᱮᱸ ᱪᱮ᱾ ᱱᱚᱣᱟ ᱢᱤᱫᱴᱟᱝ, ᱦᱮᱸ? ᱛᱤᱱᱟᱹᱜ ᱜᱟᱹᱰᱤ? ᱚᱱᱮ ᱢᱤᱫᱴᱟᱝ᱾ ᱛᱟᱨᱯᱚᱨᱮ ᱱᱚᱛᱮ ᱨᱮ ᱨᱚᱵᱤᱫᱟ ᱦᱟᱸᱜ ᱱᱚᱣᱟ ᱫᱚ᱾ ᱦᱮᱸ, ᱱᱚᱣᱟ ᱫᱚ ᱨᱚᱵᱤᱫᱟ ᱦᱟᱸᱜ᱾ ᱱᱚᱣᱟ ᱟᱵᱚᱣᱟᱜ, ᱛᱟᱨᱯᱚᱨᱮ ᱦᱟᱱᱟ ᱥᱚᱧᱡᱚᱭᱟᱜ, ᱦᱮᱸ? ᱱᱮᱱᱳ, ᱱᱮᱱᱳ᱾ ᱛᱟᱨᱯᱚᱨᱮ ᱡᱟᱛᱨᱟ ᱯᱟᱨᱴᱤᱭᱟᱜ᱾ ᱡᱟᱛᱨᱟ ᱯᱟᱨᱴᱤᱭᱟᱜ ᱵᱚᱥ, ᱛᱟᱨᱯᱚᱨᱮ ᱦᱟᱱᱛᱮ ᱨᱮ ᱛᱟᱦᱮᱸᱭᱮᱱᱟ ᱰᱚᱜᱚᱨ᱾ ᱞᱚᱠᱷᱚᱱ ᱥᱚᱨᱮᱱᱟᱜ ᱜᱟᱹᱰᱤ, ᱛᱟᱨᱯᱚᱨᱮ ᱥᱚᱨᱮᱱᱟᱜ, ᱞᱚᱠᱷᱚᱱ ᱰᱚᱜᱚᱨ ᱴᱩᱰᱩ᱾ ᱢᱟᱱᱮ ᱴᱳᱴᱟᱞ ᱛᱤᱱᱟᱹᱜ ᱦᱩᱭᱮᱱ ᱛᱟᱵᱚᱣᱟ? ᱟᱵᱚᱣᱟᱜ ᱮᱠ, ᱫᱩᱭ, ᱛᱤᱱ, ᱮᱠ, ᱫᱩᱭ, ᱛᱤᱱ, ᱪᱟᱨ, ᱯᱟᱸᱪ, ᱪᱷᱚ᱾ ᱪᱷᱚᱴᱤ᱾ ᱪᱷᱚᱴᱤ ᱟᱨ ᱴᱨᱟᱠ ᱢᱮᱥᱟ ᱟᱴᱴᱤ᱾ ᱟᱴᱴᱤ᱾ ᱟᱴᱴᱤ ᱜᱟᱹᱰᱤ ᱛᱮᱞᱮ ᱦᱮᱡ ᱞᱮᱱᱟ ᱛᱮᱦᱮᱧ ᱫᱚ, ᱡᱟᱦᱟᱸ ᱜᱮ᱾ ᱟᱪᱪᱷᱟ, ᱵᱮᱥ ᱜᱮ ᱧᱮᱞᱚᱜ ᱠᱟᱱ ᱛᱚᱧ ᱤᱧ ᱛᱟᱵᱚᱱ᱾ ᱪᱮ ᱵᱚᱦᱚᱜ ᱠᱚ ᱪᱮ ᱟᱲᱟᱜ ᱡᱩᱲᱩ ᱞᱮᱠᱟ ᱧᱮᱞᱚᱜ ᱠᱟᱱᱟ, ᱢᱩᱡ ᱟᱲᱟᱜ ᱡᱩᱲᱩ ᱞᱮᱠᱟ᱾ ᱟᱹᱰᱤ ᱠᱷᱮᱪᱲᱟ ᱠᱚ ᱦᱚᱲ ᱞᱮᱱᱟ ᱥᱮ, ᱟᱫᱚ ᱟᱹᱰᱤ ᱠᱷᱮᱪᱲᱟ ᱫᱷᱩᱲᱤ ᱠᱚ ᱚᱴᱟᱝ ᱠᱟᱜᱼᱟ᱾ ᱫᱷᱩᱲᱤ ᱛᱮ ᱚᱱᱟ ᱵᱚᱦᱚᱜ ᱠᱚ ᱟᱲᱟᱜ ᱡᱩᱲᱩ ᱪᱟᱵᱟᱭᱮᱱᱟ ᱛᱟᱞᱮ᱾ ᱢᱟᱥᱮ ᱟᱢᱟᱜ? ᱟᱢᱟᱜ ᱦᱚᱸ ᱯᱩᱨᱟᱹ ᱢᱩᱡ ᱟᱲᱟᱜ ᱡᱩᱲᱩ᱾ ᱟᱨ ᱟᱹᱞᱤᱧ ᱦᱚᱸ ᱫᱮᱠᱷᱟᱣ ᱞᱤᱧ ᱯᱮ, ᱟᱫᱚ ᱛᱟᱭᱚᱢ ᱨᱮ ᱢᱮᱱᱟᱜ ᱞᱤᱧ ᱫᱚ᱾ ᱢᱩᱡ ᱟᱲᱟᱜ ᱡᱩᱲᱩ ᱟᱨ ᱤᱭᱟᱹ, ᱪᱮᱫ ᱠᱚ ᱞᱟᱹᱭᱟ, ᱥᱤᱧ ᱟᱲᱟᱜ ᱠᱚ᱾ ᱦᱳᱭ, ᱦᱳᱭ᱾ ᱦᱮᱸ, ᱯᱨᱮᱢ ᱟᱨᱚ ᱦᱮᱡ ᱮᱱᱟ᱾ ᱜᱟᱯᱟ ᱵᱚᱱ ᱧᱟᱯᱟᱢᱟ ᱥᱤᱫᱷᱟᱹ ᱦᱟᱲ ᱵᱟᱫᱽᱲᱟ, ᱪᱮᱫ ᱟᱹᱛᱩ? ᱵᱷᱩᱴᱵᱮᱲᱟ᱾ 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 ᱠᱚᱰᱨᱟ ᱠᱮᱜᱼᱟ ᱵᱚ ᱛᱚᱵᱮ᱾ ᱟᱫᱚ ᱱᱤᱛᱚᱜ ᱫᱚᱞᱮ ᱩᱰᱩᱠᱚᱜ ᱠᱟᱱᱟ ᱯᱩᱨᱟᱹ, ᱢᱟᱱᱮ ᱯᱷᱤᱞᱰ ᱠᱷᱚᱱᱟᱜ ᱞᱮ ᱩᱰᱩᱠᱚᱜ ᱠᱟᱱᱟ ᱱᱟᱦᱟᱜ, ᱡᱟᱦᱟᱱ ᱠᱚᱨᱮ ᱠᱷᱚᱱᱟᱜ ᱫᱚ ᱵᱟᱝᱟ᱾ ᱟᱨ ᱱᱤᱛᱚᱜ ᱫᱚ ᱱᱟᱦᱟᱜ ᱥᱚᱧᱡᱚᱭ ᱵᱟᱹᱵᱩ ᱱᱟᱦᱟᱜ ᱮ ᱪᱟᱹᱞᱩ ᱟᱠᱟᱫ ᱛᱟᱵᱚᱱᱟ ᱱᱟᱦᱟᱜ ᱟᱵᱚᱣᱟᱜ ᱜᱟᱹᱰᱤ, ᱦᱮᱸ ᱪᱮ? ᱟᱨ ᱫᱟᱫᱟ ᱛᱟᱹᱠᱤᱱ ᱫᱚ ᱛᱟᱭᱚᱢ ᱨᱮᱠᱤᱱ ᱫᱩᱲᱩᱵ ᱟᱠᱟᱱᱟ᱾ ᱱᱟᱛᱮ ᱨᱮ ᱢᱤᱫᱴᱮᱱ ᱫᱟᱫᱟ, ᱱᱟᱛᱮ ᱨᱮ ᱢᱤᱫᱴᱮᱱ ᱫᱟᱫᱟ᱾ ᱟᱫᱚ ᱱᱚᱣᱟ ᱫᱚ ᱱᱟᱦᱟᱜ ᱰᱷᱤᱞᱟᱹᱦᱟᱨᱟ ᱪᱷᱚᱠᱚ ᱠᱟᱱᱟ, ᱦᱮᱸ ᱪᱮ? ᱱᱚᱛᱮ ᱨᱮ ᱛᱟᱭᱚᱢ ᱥᱮᱫ ᱨᱮ ᱱᱚᱜᱼᱚᱭ ᱰᱷᱤᱞᱟᱹᱦᱟᱨᱟ ᱪᱷᱚᱠᱚ᱾ ᱟᱫᱚ ᱱᱚᱰᱮ ᱱᱟᱦᱟᱜ ᱰᱨᱟᱭᱵᱷᱟᱨ ᱠᱤᱱ ᱪᱮᱧᱡᱽ ᱮᱱᱟ ᱟᱨ ᱥᱚᱧᱡᱚᱭ ᱵᱟᱹᱵᱩ ᱫᱚ ᱱᱟᱦᱟᱜ ᱮ ᱪᱟᱞᱟᱜ ᱠᱟᱱᱟ᱾ ᱢᱟᱥᱮ ᱪᱮᱫ ᱠᱚᱢ ᱞᱟᱹᱭᱮᱜᱼᱟ? ᱱᱚᱜᱼᱚ ᱱᱚᱝᱠᱟ ᱛᱮ ᱦᱟᱱᱛᱮ ᱱᱟᱦᱟᱜ ᱵᱩᱡᱷᱟᱹᱜ ᱠᱟᱱᱟ ᱵᱚᱱ᱾ ᱟᱫᱚ ᱱᱤᱛᱚᱜ ᱫᱚ ᱱᱟᱦᱟᱜ ᱢᱟᱱᱩᱥᱩᱸᱰᱤ ᱞᱮ ᱥᱮᱴᱮᱨ ᱟᱠᱟᱜᱼᱟ᱾ ᱟᱫᱚ ᱱᱚᱰᱮ ᱠᱟᱹᱴᱤᱡ ᱞᱟᱹᱰᱩ ᱦᱟᱛᱟᱣ ᱦᱩᱭᱩᱜᱼᱟ᱾ ᱟᱨ ᱚᱱᱟ ᱦᱳᱴᱮᱞ ᱟᱨ ᱱᱚᱣᱟ ᱦᱳᱴᱮᱞ, ᱵᱟᱨᱭᱟ ᱦᱳᱴᱮᱞ ᱤᱧ ᱪᱟᱞᱟᱣ ᱞᱮᱱᱟ, ᱚᱸᱰᱮ ᱥᱤᱸᱜᱟᱲᱟ ᱵᱟᱹᱱᱩᱜᱼᱟ᱾ ᱟᱫᱚ ᱚᱵᱷᱤ ᱢᱟ ᱵᱟᱹᱵᱩ ᱛᱟᱵᱚᱱ ᱱᱟᱦᱟᱜ ᱡᱟᱹᱥᱛᱤ ᱫᱚ ᱱᱟᱦᱟᱜ ᱥᱤᱸᱜᱟᱲᱟᱭ ᱠᱩᱥᱤᱭᱟᱜᱼᱟ᱾ ᱟᱫᱚ ᱦᱟᱱᱮ ᱢᱟᱲᱟᱝ ᱨᱮ ᱢᱤᱫᱴᱟᱝ ᱫᱚᱠᱟᱱ ᱢᱮᱱᱟᱜᱼᱟ, ᱚᱸᱰᱮᱧ ᱧᱮᱞ ᱟᱹᱜᱩᱭ ᱞᱟᱹᱜᱤᱫ᱾ ᱥᱤᱸᱜᱟᱲᱟ ᱡᱩᱫᱤ ᱢᱮᱱᱟᱜ ᱠᱷᱟᱱ ᱫᱚᱧ ᱟᱹᱜᱩᱭᱟ, ᱟᱨ ᱵᱟᱠᱷᱟᱱ ᱦᱟᱸᱜ ᱪᱚᱯ ᱜᱮ ᱱᱟᱦᱟᱜ ᱵᱚᱱ ᱤᱫᱤᱭᱟ᱾ ᱥᱤᱸᱜᱟᱲᱟ ᱵᱟᱭ ᱧᱟᱢ ᱞᱮᱱᱟ᱾ ᱟᱫᱚ ᱪᱚᱯ ᱜᱮ ᱦᱟᱛᱟᱣ ᱦᱩᱭᱱᱟ᱾ ᱟᱫᱚ ᱚᱲᱟᱜ ᱥᱮᱴᱮᱨ ᱦᱩᱭᱱᱟ᱾ ᱟᱫᱚ ᱱᱤᱛᱚᱜ ᱫᱚ ᱛᱟᱵᱚᱱ ᱱᱚᱛᱮ ᱨᱮ ᱵᱟᱹᱦᱩ ᱪᱮᱫ ᱪᱚᱭ ᱜᱟᱥᱟᱣᱮᱫᱼᱟ᱾ ᱪᱮᱫ ᱮᱢ ᱜᱟᱥᱟᱣᱮᱫᱼᱟ? ᱵᱟᱵᱟ ᱫᱚ? ᱴᱷᱤᱠ ᱜᱮᱭᱟ ᱛᱟᱵᱚᱱ, ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱪᱮᱫ ᱞᱮᱠᱟ ᱵᱚᱱ ᱵᱩᱡᱷᱟᱹᱣ ᱠᱮᱜᱼᱟ, ᱠᱚᱢᱮᱱᱴ ᱛᱟᱵᱚᱱ ᱯᱮ᱾ ᱡᱚᱦᱟᱨ ᱜᱮ᱾